ᱛᱚ ᱡᱚᱛᱚ ᱠᱚ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸᱧ ᱱᱟᱯᱟᱭ ᱜᱮᱭᱟ᱾ ᱛᱚ ᱛᱮᱦᱮᱧ ᱫᱚᱵᱚᱱ ᱜᱟᱞᱢᱟᱨᱟᱜᱼᱟ ᱡᱮ ᱤᱥᱟᱹᱭ ᱦᱚᱲ ᱥᱟᱱᱰᱮ ᱜᱮ ᱜᱤᱨᱡᱟᱹ ᱪᱮᱫᱟᱜ ᱠᱚ ᱪᱟᱞᱟᱜᱼᱟ? ᱢᱩᱥᱞᱟᱹ ᱢᱟ ᱥᱚᱠᱚᱞᱵᱟᱨ ᱠᱚ ᱪᱟᱞᱟᱜᱼᱟ, ᱛᱚ ᱤᱥᱟᱹᱭ ᱦᱚᱲ ᱥᱟᱱᱰᱮ ᱜᱮ ᱪᱮᱫᱟᱜ? ᱛᱚ ᱤᱥᱟᱹᱭ ᱦᱚᱲᱟᱜ ᱫᱷᱚᱨᱢᱚ ᱜᱨᱚᱱᱛᱷᱚ ᱵᱟᱭᱵᱮᱞ ᱨᱮ ᱪᱮᱫ ᱮ ᱢᱮᱱᱮᱫ ᱠᱟᱱᱟ, ᱛᱤᱥ ᱥᱟᱞᱟᱜ ᱡᱚᱲᱟ ᱥᱮ ᱛᱤᱥ ᱠᱷᱚᱱ ᱥᱟᱱᱰᱮ ᱠᱚ ᱪᱟᱞᱟᱜ ᱠᱟᱱᱟ, ᱛᱚ ᱚᱱᱟ ᱵᱚᱱ ᱜᱟᱞᱢᱟᱨᱟᱜᱼᱟ ᱛᱮᱦᱮᱧ ᱫᱚ᱾ ᱵᱟᱭᱵᱮᱞ ᱵᱟᱨ ᱦᱟᱹᱴᱤᱧ ᱛᱮᱠᱚ ᱵᱷᱟᱜᱽ ᱠᱟᱫᱟ, ᱱᱟᱣᱟ ᱱᱤᱭᱚᱢ ᱟᱨ ᱢᱟᱨᱮ ᱱᱤᱭᱚᱢ᱾ ᱡᱤᱥᱩ ᱢᱟᱹᱥᱤ ᱦᱤᱡᱩᱜ ᱞᱟᱦᱟᱨᱮ ᱚᱱᱟ ᱫᱚᱠᱚ ᱚᱞ ᱠᱟᱫᱟ ᱢᱟᱨᱮ ᱱᱤᱭᱚᱢ ᱨᱮ, ᱟᱨ ᱡᱤᱥᱩ ᱢᱟᱹᱥᱤ ᱦᱮᱡ ᱠᱟᱛᱮ ᱚᱱᱟ ᱫᱚᱠᱚ ᱚᱞ ᱠᱟᱫᱟ ᱱᱟᱣᱟ ᱱᱤᱭᱚᱢ ᱨᱮ᱾ ᱛᱚ ᱢᱟᱨᱮ ᱱᱤᱭᱚᱢ ᱜᱮᱱᱮᱥᱤᱥ 2 ᱨᱮᱭᱟᱜ 2-3 ᱨᱮᱵᱚᱱ ᱧᱮᱞ ᱞᱮᱠᱷᱟᱡ ᱚᱸᱰᱮ ᱚᱞ ᱠᱟᱱᱟ ᱡᱮ, ᱟᱨ ᱤᱥᱚᱨ ᱫᱚ ᱮᱭᱟᱭᱟᱜ ᱫᱤᱱ ᱛᱮ ᱟᱭᱟᱜ ᱠᱟᱹᱢᱤᱭᱮ ᱥᱟᱹᱛ ᱠᱮᱫᱟ, ᱚᱱᱮ ᱚᱠᱟᱴᱟᱜ ᱮ ᱠᱟᱹᱢᱤ ᱠᱮᱫ, ᱟᱨ ᱮᱭᱟᱭᱟᱜ ᱫᱤᱱ ᱫᱚ ᱡᱤᱨᱟᱹᱣ ᱮᱱᱟ ᱟᱭᱟᱜ ᱡᱚᱛᱚ ᱠᱟᱹᱢᱤ ᱠᱷᱚᱱ, ᱚᱱᱮ ᱚᱠᱟᱴᱟᱜ ᱮ ᱠᱟᱹᱢᱤ ᱠᱮᱫ᱾ ᱚᱱᱟᱛᱮ ᱮᱭᱟᱭᱟᱜ ᱫᱤᱱ ᱫᱚᱭ ᱥᱚᱱᱚᱛ ᱠᱮᱫᱟ ᱟᱨᱮ ᱵᱷᱚᱨ ᱠᱟᱣᱫᱟ, ᱵᱷᱚᱨ ᱠᱟᱫᱟᱭ ᱟᱨ ᱥᱚᱱᱚᱛ ᱠᱟᱣᱫᱟ, ᱚᱱᱠᱟ ᱚᱞ ᱠᱟᱱᱟ, ᱚᱸᱰᱮ ᱯᱟᱲᱦᱟᱣ ᱯᱮ ᱦᱟᱸᱜ᱾ ᱛᱚ 6 ᱫᱤᱱᱮ ᱠᱟᱹᱢᱤ ᱞᱮᱫᱟ, 7 ᱫᱤᱱ ᱨᱮ ᱡᱤᱨᱟᱹᱣ ᱮᱱᱟᱭ᱾ ᱛᱚ ᱮᱠᱥᱚᱫᱩᱥ 20 ᱨᱮᱭᱟᱜ 8 ᱠᱷᱚᱱ 11 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱦᱚᱸ ᱚᱞ ᱠᱟᱱᱟ ᱡᱮ, ᱡᱤᱨᱟᱹᱜ ᱢᱟᱦᱟ ᱫᱤᱥᱟᱹᱭ ᱢᱮ, ᱡᱮᱢᱚᱱ ᱚᱱᱟᱢ ᱥᱚᱱᱚᱛ, 6 ᱢᱟᱦᱟᱢ ᱠᱷᱟᱴᱟᱜᱼᱟ ᱟᱨ ᱟᱢᱟᱜ ᱡᱚᱛᱚᱢ ᱠᱟᱹᱢᱤᱭᱟ, ᱮᱱᱛᱮᱫ ᱮᱭᱟᱭᱟᱜ ᱫᱤᱱ ᱫᱚ ᱯᱨᱚᱵᱷᱩ ᱟᱢᱨᱮᱱ ᱤᱥᱚᱨ ᱧᱩᱛᱩᱢ ᱛᱮ ᱢᱤᱫᱴᱮᱡ ᱡᱤᱨᱟᱹᱜ ᱫᱤᱱ ᱠᱟᱱᱟ᱾ ᱩᱱᱨᱮ ᱚᱠᱟᱴᱟᱜ ᱦᱚᱸ ᱟᱞᱚᱢ ᱠᱟᱹᱢᱤᱭᱟ, ᱵᱟᱝ ᱫᱚ ᱟᱢ, ᱵᱟᱝ ᱫᱚ ᱦᱚᱯᱚᱱ ᱢᱮ, ᱵᱟᱝ ᱫᱚ ᱦᱚᱯᱚᱱ ᱮᱨᱟᱢ, ᱵᱟᱝ ᱫᱚ ᱢᱤᱦᱩ ᱛᱟᱢ, ᱵᱟᱝ ᱫᱚ ᱢᱮᱨᱚᱢ ᱛᱟᱢ, ᱚᱱᱠᱟ ᱚᱞ ᱠᱟᱱᱟ, ᱟᱹᱰᱤ ᱡᱤᱞᱤᱧ ᱦᱟᱸᱜ, ᱯᱟᱲᱦᱟᱣ ᱯᱮ ᱦᱟᱸᱜ᱾ ᱛᱚ ᱚᱸᱰᱮ ᱵᱚᱱ ᱵᱩᱡᱷᱟᱹᱣ ᱠᱮᱫᱟ, ᱟᱨ ᱱᱚᱣᱟ 10 ᱦᱩᱠᱩᱢ ᱨᱮᱭᱟᱜ 4 ᱱᱚᱢᱵᱚᱨ ᱦᱩᱠᱩᱢ ᱠᱟᱱᱟ᱾ 10 ᱦᱩᱠᱩᱢ ᱨᱮᱭᱟᱜ 4 ᱱᱚᱢᱵᱚᱨ ᱦᱩᱠᱩᱢ ᱠᱟᱱᱟ᱾ ᱛᱚ ᱱᱚᱰᱮ ᱦᱚᱸ ᱯᱩᱨᱟᱹ ᱠᱞᱤᱭᱟᱨ ᱛᱮ ᱢᱮᱱᱫᱟ ᱡᱮ 6 ᱫᱤᱱ ᱠᱟᱹᱢᱤ ᱡᱟᱹᱨᱩᱲᱟ ᱟᱨ 7 ᱫᱤᱱ ᱫᱚ ᱡᱤᱨᱟᱹᱜ ᱡᱟᱹᱨᱩᱲᱟ᱾ ᱛᱚ 7 ᱫᱤᱱ ᱚᱠᱟᱴᱟᱜ ᱠᱟᱱᱟ ᱚᱱᱟ ᱵᱟᱰᱟᱭ ᱞᱟᱦᱟᱨᱮ ᱦᱟᱯᱛᱟ ᱨᱮᱭᱟᱜ ᱯᱟᱹᱦᱤᱞ ᱫᱤᱱ ᱚᱠᱟᱴᱟᱜ ᱠᱟᱱᱟ ᱚᱱᱟ ᱵᱟᱰᱟᱭ ᱡᱟᱹᱨᱩᱲ ᱛᱟᱵᱚᱱᱟ᱾ ᱛᱚ ᱜᱟᱛᱮ ᱠᱚ, ᱟᱵᱚ ᱡᱚᱛᱚ ᱦᱚᱲ ᱵᱚᱱ ᱵᱟᱰᱟᱭ ᱜᱮᱭᱟ ᱡᱮ ᱡᱤᱥᱩ ᱫᱚ ᱥᱚᱠᱚᱞᱵᱟᱨ ᱫᱤᱱ ᱟᱵᱚ ᱠᱚ ᱢᱟᱱᱣᱟ ᱠᱚ ᱞᱟᱹᱜᱤᱫ ᱠᱨᱩᱥ ᱨᱮ ᱜᱚᱡ ᱦᱚᱪᱚ ᱞᱮᱱᱟ, ᱥᱚᱠᱚᱞᱵᱟᱨ ᱫᱤᱱ᱾ ᱚᱱᱟᱛᱮ ᱜᱩᱰ ᱯᱷᱨᱟᱭᱰᱮ ᱠᱚ ᱢᱮᱛᱟᱜᱼᱟ᱾ ᱟᱨ 3 ᱫᱤᱱ ᱵᱟᱫ, ᱢᱚᱛᱞᱚᱵ ᱥᱚᱠᱚᱞ, ᱥᱩᱱᱤ, ᱨᱩᱵᱤ, ᱨᱚᱵᱤᱵᱟᱨ ᱦᱤᱞᱳᱜ ᱮ ᱡᱤᱣᱮᱫ ᱵᱮᱨᱮᱫ ᱞᱮᱱᱟ᱾ ᱢᱟᱛᱷᱟᱭ 28 ᱨᱮᱭᱟᱜ 1 ᱨᱮ ᱚᱸᱰᱮ ᱵᱚᱱ ᱧᱟᱢᱟ ᱡᱮ, ᱟᱫᱚ ᱡᱤᱨᱟᱹᱜ ᱢᱟᱦᱟ ᱛᱟᱭᱚᱢ ᱦᱟᱯᱛᱟ ᱨᱮᱭᱟᱜ ᱯᱟᱹᱦᱤᱞ ᱫᱤᱱ ᱯᱟᱦᱟ ᱯᱩ ᱡᱚᱠᱷᱟᱡ ᱢᱟᱜᱽᱫᱟᱞᱟ ᱨᱮᱱ ᱢᱟᱹᱨᱤᱭᱟᱢ ᱟᱨ ᱮᱴᱟᱜ ᱢᱟᱹᱨᱤᱭᱟᱢ ᱛᱚᱯᱟ ᱧᱮᱞ ᱞᱟᱹᱜᱤᱫ ᱠᱤᱱ ᱦᱮᱡ ᱮᱱᱟ᱾ ᱛᱟᱭᱚᱢ ᱛᱮ ᱚᱸᱰᱮ ᱟᱹᱰᱤ ᱨᱟᱸᱜᱟᱣ ᱚᱛ ᱞᱟᱲᱟᱣ ᱮᱱᱟ, ᱚᱸᱰᱮ ᱢᱤᱫᱴᱮᱡ ᱫᱩᱛ ᱮ ᱦᱮᱡ ᱮᱱᱟ᱾ ᱩᱱᱠᱤᱱ ᱮ ᱢᱮᱛᱟᱜ ᱠᱤᱱᱟ, ᱡᱤᱥᱩ ᱛᱚᱯᱟ ᱨᱮ ᱵᱟᱹᱱᱩᱭᱟ, ᱚᱠᱟ ᱞᱮᱠᱟ ᱩᱱᱤ ᱢᱮᱱ ᱞᱮᱫ ᱚᱱᱠᱟ ᱜᱮ ᱟᱭᱟᱜ ᱢᱮᱱ ᱞᱮᱫ ᱞᱮᱠᱟᱭ ᱡᱤᱣᱮᱫ ᱵᱮᱨᱮᱫ ᱮᱱᱟ᱾ ᱛᱚ ᱚᱸᱰᱮ ᱯᱟᱲᱦᱟᱣ ᱯᱮ, ᱚᱸᱰᱮ ᱢᱚᱡᱽ ᱛᱮᱯᱮ ᱧᱟᱢᱟ, ᱤᱧ ᱫᱚ ᱠᱷᱟᱹᱞᱤᱧ ᱞᱟᱹᱭ ᱟᱯᱮ ᱠᱟᱱᱟ᱾ ᱛᱚ ᱟᱵᱚ ᱯᱩᱨᱟᱹ ᱠᱞᱤᱭᱟᱨ ᱛᱮᱵᱚᱱ ᱧᱟᱢ ᱠᱮᱫᱟ ᱡᱮ ᱦᱟᱯᱛᱟ ᱨᱮᱭᱟᱜ ᱯᱟᱹᱦᱤᱞ ᱫᱤᱱ ᱫᱚ ᱥᱟᱱᱰᱮ ᱯᱟᱲᱟᱜ ᱠᱟᱱᱟ᱾ ᱟᱨ ᱚᱸᱰᱮ ᱚᱞ ᱠᱟᱱᱟ ᱡᱮ ᱡᱤᱨᱟᱹᱜ ᱢᱟᱦᱟ ᱛᱟᱭᱚᱢ ᱦᱟᱯᱛᱟ ᱨᱮᱭᱟᱜ ᱯᱟᱹᱦᱤᱞ ᱫᱤᱱ᱾ ᱛᱚ ᱯᱟᱹᱦᱤᱞ ᱫᱤᱱ ᱡᱩᱫᱤ ᱥᱟᱱᱰᱮ ᱦᱩᱭᱩᱜ ᱠᱟᱱ ᱠᱷᱟᱡ, ᱛᱚ ᱡᱤᱨᱟᱹᱜ ᱢᱟᱦᱟ ᱦᱩᱭᱩᱜ ᱠᱟᱱᱟ ᱥᱚᱱᱤᱵᱟᱨ ᱦᱤᱞᱳᱜ᱾ ᱛᱚ ᱯᱩᱨᱟᱹ ᱚᱸᱰᱮ ᱠᱞᱤᱭᱟᱨ ᱛᱮᱵᱚᱱ ᱧᱟᱢ ᱠᱮᱫᱟ ᱥᱚᱱᱤᱵᱟᱨ ᱦᱤᱞᱳᱜ᱾ ᱛᱚ ᱤᱥᱟᱹᱭ ᱦᱚᱲ ᱥᱟᱱᱰᱮ ᱜᱤᱨᱡᱟᱹ ᱪᱮᱫᱟᱜ ᱠᱚ ᱪᱟᱞᱟᱜᱼᱟ? ᱥᱟᱱᱰᱮ ᱡᱤᱨᱟᱹᱜ ᱢᱟᱦᱟ ᱪᱮᱫᱟᱜ ᱦᱩᱭᱩᱜᱼᱟ? ᱛᱚ ᱱᱚᱣᱟ ᱵᱟᱰᱟᱭ ᱞᱟᱦᱟᱨᱮ ᱵᱷᱤᱰᱤᱭᱳ ᱞᱟᱭᱤᱠ ᱯᱮ, ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ ᱵᱷᱤᱰᱤᱭᱳ ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ᱾ ᱢᱟ ᱛᱚᱵᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱤᱥᱟᱹᱭ ᱦᱚᱲ ᱥᱟᱱᱰᱮ ᱜᱤᱨᱡᱟᱹ ᱠᱚ ᱪᱟᱞᱟᱜᱼᱟ, ᱪᱮᱫᱟᱜ ᱡᱮ ᱩᱱ ᱦᱤᱞᱳᱜ ᱡᱤᱥᱩ ᱫᱚ ᱜᱚᱡ ᱠᱷᱚᱱᱮ ᱡᱤᱣᱮᱫ ᱵᱮᱨᱮᱫ ᱞᱮᱱᱟ᱾ ᱚᱱᱟᱛᱮ ᱥᱟᱱᱰᱮ ᱯᱨᱚᱵᱷᱩᱣᱟᱜ ᱫᱤᱱ ᱦᱚᱸᱠᱚ ᱢᱮᱛᱟᱜᱼᱟ᱾ ᱡᱚᱦᱚᱱ 20 ᱨᱮᱭᱟᱜ 19-20 ᱨᱮ ᱚᱸᱰᱮ ᱵᱚᱱ ᱯᱟᱲᱦᱟᱣ ᱞᱮᱠᱷᱟᱡ ᱵᱚᱱ ᱧᱟᱢᱟ, ᱟᱫᱚ ᱩᱱ ᱦᱤᱞᱳᱜ ᱦᱟᱯᱛᱟ ᱨᱮᱭᱟᱜ ᱯᱟᱹᱦᱤᱞ ᱫᱤᱱ ᱟᱹᱭᱩᱵ ᱡᱚᱠᱷᱟᱡ ᱪᱮᱞᱟ ᱠᱚ ᱛᱟᱦᱮᱱ ᱠᱟᱱ ᱴᱷᱮᱱᱟᱜ ᱥᱤᱨᱵᱤᱧ ᱠᱚ ᱡᱤᱦᱩᱫᱤ ᱵᱚᱛᱚᱨ ᱛᱮ ᱥᱤᱧ ᱟᱠᱟᱫ ᱨᱮ ᱡᱤᱥᱩ ᱦᱮᱡ ᱮᱱᱟ ᱟᱨ ᱛᱟᱞᱟᱨᱮ ᱛᱤᱸᱜᱩᱭᱮᱱ ᱛᱮᱭᱮ ᱢᱮᱛᱟᱜ ᱠᱚᱣᱟ, "ᱥᱩᱞᱩᱠ ᱟᱯᱮ ᱢᱟ᱾" ᱟᱨ ᱚᱱᱟ ᱢᱮᱱ ᱠᱟᱛᱮ ᱛᱤᱠᱤᱱ ᱟᱨ ᱠᱚᱠᱷᱟᱭ ᱩᱫᱩᱜ ᱟᱫ ᱠᱚᱣᱟ᱾ ᱠᱷᱟᱱ ᱜᱮ ᱪᱮᱞᱟ ᱠᱚ ᱯᱨᱚᱵᱷᱩ ᱧᱮᱞ ᱠᱮᱫᱮ ᱛᱮᱠᱚ ᱨᱟᱹᱥᱠᱟᱹᱭᱮᱱᱟ᱾ ᱛᱚ ᱩᱱ ᱥᱚᱢᱚᱭ ᱨᱮᱱ ᱦᱚᱲ ᱦᱚᱸ ᱥᱟᱱᱰᱮ ᱠᱚ ᱡᱟᱣᱨᱟᱜ ᱠᱟᱱ ᱛᱟᱦᱮᱱᱟ᱾ ᱟᱯᱚᱥᱛᱚᱞ ᱠᱟᱹᱢᱤ ᱯᱩᱛᱷᱤ 20 ᱨᱮᱭᱟᱜ 7 ᱨᱮ ᱚᱸᱰᱮ ᱵᱚᱱ ᱯᱟᱲᱦᱟᱣ ᱞᱮᱠᱷᱟᱡ ᱵᱚᱱ ᱧᱟᱢᱟ ᱡᱮ, ᱚᱸᱰᱮ ᱯᱟᱲᱦᱟᱣ ᱯᱮ ᱦᱟᱸᱜ, ᱚᱸᱰᱮ ᱫᱚ ᱯᱤᱴᱷᱟᱹ ᱠᱚ ᱡᱚᱢᱮᱫ ᱠᱟᱱ ᱛᱟᱦᱮᱱᱟᱠᱚ, ᱜᱟᱞᱢᱟᱨᱟᱜ ᱠᱟᱱ ᱛᱟᱦᱮᱱᱟᱠᱚ᱾ ᱟᱨ ᱯᱟᱹᱦᱤᱞ ᱠᱚᱨᱤᱱᱛᱷᱤ 16 ᱨᱮ 1-2 ᱨᱮ ᱚᱸᱰᱮ ᱦᱚᱸᱵᱚᱱ ᱧᱟᱢᱟ ᱡᱮ ᱦᱟᱯᱛᱟ ᱨᱮᱭᱟᱜ ᱯᱟᱹᱦᱤᱞ ᱫᱤᱱ ᱨᱮ ᱪᱟᱸᱫᱟ ᱩᱴᱷᱟᱹᱣ ᱨᱮᱭᱟᱜ ᱠᱟᱛᱷᱟ ᱚᱞ ᱢᱮᱱᱟᱜᱼᱟ᱾ ᱟᱨ ᱚᱱᱟ ᱠᱷᱚᱱ 300 ᱵᱚᱪᱷᱚᱨ ᱵᱟᱫ, ᱛᱤᱱᱨᱮ ᱨᱳᱢᱟᱱ ᱮᱢᱯᱮᱨᱚᱨ ᱨᱮ ᱤᱥᱟᱹᱭᱮᱱᱟ, ᱩᱱᱤ ᱢᱤᱫᱴᱮᱡ ᱠᱟᱹᱱᱩᱱᱮ ᱵᱮᱱᱟᱣ ᱞᱮᱫᱟ 7 ᱢᱟᱨᱪ 321 AD ᱨᱮ, ᱡᱮ ᱥᱟᱱᱰᱮ ᱫᱚ ᱡᱤᱨᱟᱹᱜ ᱢᱟᱦᱟ ᱠᱟᱱᱟ ᱟᱨ ᱮᱱ ᱦᱤᱞᱳᱜ ᱫᱚ ᱡᱤᱨᱟᱹᱜ ᱡᱩᱲᱟ ᱟᱨ ᱜᱤᱨᱡᱟᱹ ᱡᱩᱲᱟ᱾ ᱛᱚ ᱚᱱᱮ ᱚᱱᱠᱟ ᱜᱮ ᱥᱟᱱᱰᱮ ᱪᱟᱨᱪ ᱫᱚ ᱮᱦᱚᱵ ᱮᱱᱟ᱾ ᱚᱱᱟᱛᱮ ᱛᱚ ᱜᱟᱛᱮ ᱠᱚ, ᱱᱚᱰᱮ ᱢᱤᱫᱴᱮᱡ ᱠᱩᱭᱥᱚᱱ ᱦᱩᱭᱩᱜ ᱠᱟᱱᱟ ᱡᱮ ᱤᱥᱚᱨ ᱟᱭᱟᱜ 10 ᱦᱩᱠᱩᱢ ᱨᱮᱭᱟᱜ 4 ᱱᱚᱢᱵᱚᱨ ᱦᱩᱠᱩᱢ ᱨᱮ ᱢᱮᱱ ᱠᱟᱫᱟᱭ ᱡᱮ 6 ᱫᱤᱱ ᱠᱟᱹᱢᱤ ᱡᱩᱲᱟ ᱟᱨ 7 ᱫᱤᱱ ᱨᱮᱫᱚ ᱡᱤᱨᱟᱹᱜ ᱡᱩᱲᱟ᱾ ᱠᱤᱱᱛᱩ ᱦᱚᱲ ᱢᱟ ᱥᱟᱱᱰᱮ ᱠᱚ ᱡᱤᱨᱟᱹᱜ ᱠᱟᱱᱟ ᱟᱨ ᱥᱟᱱᱰᱮ ᱜᱤᱨᱡᱟᱹ ᱠᱚ ᱪᱟᱞᱟᱜ ᱠᱟᱱᱟ, ᱛᱚ ᱚᱱᱟ ᱤᱥᱚᱨᱟᱜ ᱨᱩᱞ ᱫᱚ ᱵᱟᱝ ᱨᱟᱹᱯᱩᱫᱚᱜ ᱠᱟᱱᱟ? ᱢᱟᱛᱷᱟᱭ 5 ᱨᱮᱭᱟᱜ 18-19 ᱨᱮ ᱚᱸᱰᱮ ᱚᱞ ᱠᱟᱱᱟ, ᱯᱟᱲᱦᱟᱣ ᱟᱸᱡᱚᱢ ᱵᱚᱱᱟᱹᱧ᱾ ᱮᱱᱛᱮ ᱥᱟᱹᱨᱤᱜᱤᱧ ᱢᱮᱛᱟᱯᱮ ᱠᱟᱱᱟ, ᱥᱮᱨᱢᱟ ᱟᱨ ᱚᱛ ᱟᱹᱣᱨᱤ ᱪᱟᱵᱟᱜ ᱦᱟᱹᱵᱤᱡ ᱟᱹᱱ ᱨᱮᱭᱟᱜ ᱢᱤᱫ ᱟᱠᱷᱚᱨ ᱥᱮ ᱴᱩᱰᱟᱹᱜ ᱦᱚᱸ ᱚᱦᱚ ᱢᱮᱴᱟᱣ ᱞᱮᱱᱟ, ᱥᱟᱱᱟᱢᱟᱜ ᱟᱹᱣᱨᱤ ᱦᱩᱭᱩᱜ ᱦᱟᱹᱵᱤᱡ᱾ ᱚᱱᱟᱛᱮ ᱡᱟᱦᱟᱸᱭ ᱚᱱᱟ ᱠᱚ ᱠᱟᱹᱴᱤᱡ ᱩᱛᱟᱹᱨᱟᱜ ᱦᱩᱠᱩᱢ ᱠᱚ ᱢᱩᱫᱽᱨᱮ ᱢᱤᱫ ᱜᱚᱴᱮᱡ ᱦᱚᱸᱭ ᱨᱟᱹᱯᱩᱫ ᱟᱨ ᱚᱱᱠᱟᱭ ᱦᱚᱲ ᱠᱚᱭ ᱪᱮᱫ ᱟᱠᱚ, ᱩᱱᱤ ᱫᱚ ᱥᱮᱨᱢᱟ ᱨᱟᱡᱽ ᱨᱮ ᱦᱩᱰᱤᱧ ᱩᱛᱟᱹᱨᱤᱡ ᱮ ᱧᱩᱢᱩᱜᱚᱜᱼᱟ᱾ ᱢᱮᱱᱠᱷᱟᱱ ᱡᱟᱦᱟᱸᱭ ᱜᱮ ᱚᱱᱟ ᱠᱚᱭ ᱥᱮᱱᱟᱜ ᱟᱨ ᱪᱮᱫ ᱟᱠᱚ, ᱩᱱᱤ ᱫᱚ ᱥᱮᱨᱢᱟ ᱨᱟᱡᱽ ᱨᱮ ᱢᱟᱨᱟᱝ ᱮ ᱧᱩᱢᱩᱜᱚᱜᱼᱟ᱾ ᱛᱚ ᱜᱟᱛᱮ ᱵᱚᱱ ᱵᱩᱡᱷᱟᱹᱣ ᱠᱮᱫᱟ ᱡᱮ ᱱᱚᱰᱮ ᱡᱮ ᱢᱤᱫᱴᱮᱡ ᱴᱩᱰᱟᱹᱜ ᱥᱮ ᱢᱤᱫᱴᱮᱡ ᱟᱠᱷᱚᱨ ᱦᱚᱸ ᱵᱟᱝ ᱵᱷᱩᱞᱟ ᱵᱟᱭᱵᱮᱞ ᱨᱮᱭᱟᱜ ᱥᱮ ᱡᱤᱥᱩᱣᱟᱜ ᱠᱟᱛᱷᱟ ᱫᱚ᱾ ᱛᱚ ᱚᱱᱠᱟ ᱚᱠᱟᱴᱟᱜ ᱵᱟᱭ ᱪᱟᱞᱟᱜᱼᱟ ᱩᱱᱤ ᱫᱚ, ᱥᱮ ᱚᱱᱟ ᱚᱠᱟᱴᱟᱜ ᱮ ᱨᱟᱹᱯᱩᱫᱟ, ᱩᱱᱤ ᱫᱚ ᱟᱹᱰᱤ ᱠᱟᱹᱴᱤᱡ ᱩᱛᱟᱹᱨ ᱮ ᱧᱩᱢᱩᱜᱚᱜᱼᱟ᱾ ᱛᱚ ᱡᱚᱦᱚᱱ 14 ᱨᱮᱭᱟᱜ 15 ᱨᱮ ᱚᱸᱰᱮ ᱚᱞ ᱠᱟᱱᱟ ᱡᱮ, "ᱤᱧ ᱯᱮ ᱫᱩᱞᱟᱹᱲᱤᱧ ᱠᱷᱟᱡ ᱤᱧᱟᱹᱜ ᱦᱩᱠᱩᱢ ᱠᱚ ᱫᱚᱦᱚᱭ ᱯᱮ᱾" ᱟᱨ ᱡᱤᱥᱩ ᱦᱚᱸ ᱥᱚᱱᱤᱵᱟᱨ ᱫᱤᱱ ᱜᱮ ᱜᱤᱨᱡᱟᱹᱭ ᱪᱟᱞᱟᱜ ᱠᱟᱱ ᱛᱟᱦᱮᱱᱟ᱾ ᱚᱱᱟ ᱞᱩᱠ ᱨᱮᱭᱟᱜ 4:16 ᱨᱮᱯᱮ ᱧᱟᱢᱟ᱾ ᱛᱚ ᱥᱟᱱᱰᱮ ᱪᱮᱫᱟᱜ? ᱟᱨᱦᱚᱸ ᱠᱚᱥᱪᱮᱱ ᱦᱤᱡᱩᱜ ᱠᱟᱱᱟ᱾ ᱛᱚ ᱱᱚᱣᱟ 10 ᱦᱩᱠᱩᱢ ᱫᱚ ᱜᱟᱛᱮ ᱠᱚ, ᱤᱥᱚᱨ ᱵᱟᱵᱟ ᱤᱥᱨᱟᱭᱮᱞ ᱦᱚᱲ ᱞᱟᱹᱜᱤᱫ ᱮ ᱮᱢᱟᱜ ᱠᱚ ᱛᱟᱦᱮᱱᱟ᱾ ᱤᱥᱨᱟᱭᱮᱞ ᱦᱚᱲ ᱢᱤᱥᱚᱨ ᱫᱤᱥᱚᱢ ᱨᱮ, ᱢᱚᱛᱞᱚᱵ ᱧᱩᱛᱩᱢ ᱢᱮᱱ ᱞᱮᱠᱷᱟᱱ ᱤᱡᱤᱯᱴ, ᱚᱸᱰᱮ 400 ᱵᱚᱪᱷᱚᱨ ᱠᱷᱚᱱ ᱜᱳᱞᱟᱢ ᱠᱚ ᱛᱟᱦᱮᱸ ᱠᱟᱱᱟ᱾ ᱤᱥᱚᱨ ᱵᱟᱵᱟ ᱫᱚ ᱢᱚᱥᱮ ᱦᱩᱠᱩᱢ ᱫᱮᱭᱟᱭ ᱡᱮ ᱤᱥᱨᱟᱭᱮᱞ ᱦᱚᱲ ᱚᱱᱟ ᱜᱳᱞᱟᱢ ᱠᱷᱚᱱ ᱵᱟᱧᱪᱟᱣ ᱟᱹᱜᱩ ᱠᱚᱢ᱾ ᱟᱫᱚ ᱢᱚᱥᱮ ᱫᱚ ᱩᱱᱠᱩ ᱜᱳᱞᱟᱢ ᱠᱷᱚᱱᱮ ᱪᱷᱟᱰᱟᱣ ᱟᱹᱜᱩ ᱠᱮᱫ ᱠᱚᱣᱟ᱾ ᱟᱨ ᱤᱥᱚᱨ ᱵᱟᱵᱟ ᱫᱚ ᱢᱚᱥᱮ ᱥᱤᱱᱟᱹᱭ ᱵᱩᱨᱩ ᱪᱮᱛᱟᱱ ᱨᱮ ᱚᱸᱰᱮ 10 ᱦᱩᱠᱩᱢᱮ ᱮᱢᱟᱣᱟᱫᱮ ᱛᱟᱦᱮᱱᱟ, 10ᱴᱤ 10 ᱦᱩᱠᱩᱢ᱾ ᱟᱨ 4 ᱱᱚᱢᱵᱚᱨ ᱦᱩᱠᱩᱢ ᱫᱚ ᱛᱟᱦᱮᱸ ᱠᱟᱱᱟ ᱡᱮ 6 ᱫᱤᱱ ᱠᱟᱹᱢᱤ ᱡᱟᱹᱨᱩᱲᱟ ᱟᱨ 7 ᱫᱤᱱ ᱫᱚ ᱡᱤᱨᱟᱹᱜ ᱡᱟᱹᱨᱩᱲᱟ᱾ ᱱᱟᱣᱟ ᱱᱤᱭᱚᱢ ᱨᱮᱵᱚᱱ ᱧᱮᱞ ᱞᱮᱠᱷᱟᱡ, ᱡᱤᱥᱩ ᱫᱚ ᱫᱷᱟᱹᱨᱛᱤ ᱨᱮ ᱦᱮᱡ ᱞᱮᱱᱟ ᱤᱥᱚᱨᱟᱜ ᱦᱩᱠᱩᱢ ᱠᱚ ᱯᱩᱨᱟᱹᱣ ᱞᱟᱹᱜᱤᱫ, ᱱᱟᱹᱵᱤ ᱠᱚᱣᱟᱜ ᱠᱟᱛᱷᱟ ᱠᱚ ᱯᱩᱨᱟᱹᱣ ᱞᱟᱹᱜᱤᱫ, ᱚᱠᱟ ᱠᱚ ᱱᱟᱹᱵᱤ ᱠᱚ ᱟᱹᱱ ᱠᱚ ᱢᱮᱱ ᱦᱚᱴᱚ ᱞᱮᱫᱟ, ᱦᱩᱠᱩᱢ ᱠᱚ ᱢᱮᱱ ᱦᱚᱴᱚ ᱞᱮᱫᱟ, ᱤᱥᱚᱨᱟᱜ ᱦᱩᱠᱩᱢ ᱠᱚ, ᱚᱱᱟ ᱠᱚ ᱯᱩᱨᱟᱹᱣ ᱞᱟᱹᱜᱤᱫ ᱡᱤᱥᱩ ᱫᱚ ᱫᱷᱟᱹᱨᱛᱤ ᱨᱮ ᱦᱮᱡ ᱞᱮᱱᱟ᱾ ᱚᱱᱟ ᱢᱟᱛᱷᱟᱭ 5 ᱨᱮᱭᱟᱜ 17 ᱨᱮᱵᱚᱱ ᱧᱟᱢᱟ᱾ ᱟᱨ ᱵᱚᱱ ᱵᱟᱰᱟᱭᱟ ᱡᱤᱥᱩ ᱫᱚ ᱥᱚᱠᱚᱞᱵᱟᱨ ᱫᱤᱱᱮ ᱜᱚᱡ ᱞᱮᱱᱟ ᱟᱨ ᱥᱚᱱᱤᱵᱟᱨ ᱫᱤᱱ ᱫᱚ ᱛᱚᱯᱟ ᱨᱮᱜᱮ ᱛᱟᱦᱮᱸ ᱠᱟᱱᱟ᱾ ᱟᱨ ᱦᱤᱞᱳᱜ ᱡᱤᱨᱟᱹᱜ ᱢᱟᱦᱟ ᱛᱟᱦᱮᱸ ᱠᱟᱱᱟ, ᱡᱤᱥᱩ ᱫᱚ ᱛᱚᱯᱟ ᱨᱮᱜᱮ ᱡᱤᱨᱟᱹᱣ ᱮᱱᱟ᱾ ᱛᱚ ᱚᱱᱮ ᱚᱱᱠᱟ ᱜᱮ ᱡᱤᱨᱟᱹᱜ ᱢᱟᱦᱟ ᱫᱚ ᱡᱤᱥᱩ ᱫᱚᱭ ᱯᱩᱨᱟᱹᱣ ᱦᱚᱴᱚ ᱠᱟᱫᱟ᱾ ᱟᱨ ᱵᱚᱱ ᱵᱟᱰᱟᱭ ᱜᱮᱭᱟ ᱡᱮ ᱡᱤᱥᱩ ᱫᱚ ᱡᱤᱨᱟᱹᱜ ᱢᱟᱦᱟ ᱫᱤᱱ ᱜᱮ ᱪᱟᱞᱟᱜ ᱠᱟᱱ ᱛᱟᱦᱮᱱᱟᱭ ᱜᱤᱨᱡᱟᱹ᱾ ᱚᱱᱟ ᱞᱩᱠ 4 ᱨᱮᱭᱟᱜ 16 ᱨᱮᱵᱚᱱ ᱧᱟᱢ ᱠᱟᱫᱟ᱾ ᱟᱨ ᱢᱟᱨᱠ 2 ᱨᱮᱭᱟᱜ 27 ᱨᱮ ᱚᱸᱰᱮ ᱡᱤᱥᱩᱭ ᱢᱮᱱ ᱞᱮᱫᱟ ᱡᱮ ᱡᱤᱨᱟᱹᱜ ᱢᱟᱦᱟ ᱫᱚ ᱢᱟᱱᱣᱟ ᱞᱟᱹᱜᱤᱫ ᱠᱟᱱᱟ, ᱢᱟᱱᱣᱟ ᱫᱚ ᱡᱤᱨᱟᱹᱜ ᱢᱟᱦᱟ ᱞᱟᱹᱜᱤᱫ ᱫᱚ ᱵᱟᱝ᱾ ᱛᱚᱵᱚᱱ ᱵᱩᱡᱷᱟᱹᱣᱟ ᱡᱮ ᱡᱤᱨᱟᱹᱜ ᱢᱟᱦᱟ ᱫᱚ ᱡᱟᱦᱟᱸ ᱫᱤᱱ ᱨᱮᱜᱮ ᱢᱟᱱᱟᱣ ᱫᱟᱲᱮᱭᱟᱜᱼᱟ, ᱡᱟᱦᱟᱸ ᱛᱤᱱ ᱨᱮᱜᱮᱢ ᱜᱤᱨᱡᱟᱹ ᱫᱟᱲᱮᱭᱟᱜᱼᱟ, ᱠᱷᱟᱹᱞᱤ ᱟᱢᱟᱜ ᱢᱚᱱ ᱚᱱᱛᱚᱨ ᱛᱮᱢ ᱠᱚᱭᱮ ᱠᱷᱟᱡ ᱡᱤᱥᱩ ᱫᱚᱭ ᱟᱸᱡᱚᱢᱟ᱾ ᱛᱚ ᱱᱤᱭᱟᱹ ᱵᱷᱤᱰᱤᱭᱳ ᱯᱮ ᱠᱩᱥᱤᱭᱟᱫᱟ ᱠᱷᱟᱡ ᱵᱷᱤᱰᱤᱭᱳ ᱞᱟᱭᱤᱠ ᱯᱮ, ᱥᱟᱵᱥᱠᱨᱟᱭᱤᱵ ᱯᱮ᱾ ᱛᱚ ᱥᱟᱱᱰᱮ ᱜᱤᱨᱡᱟᱹ ᱫᱚ ᱵᱟᱝ ᱵᱷᱩᱞ ᱜᱮᱭᱟ, ᱡᱟᱦᱟᱸ ᱫᱤᱱ ᱨᱮᱜᱮᱢ ᱜᱤᱨᱡᱟᱹ ᱫᱟᱲᱮᱭᱟᱜᱼᱟ᱾ ᱛᱚ ᱱᱤᱭᱟᱹ ᱵᱷᱤᱰᱤᱭᱳ ᱯᱮ ᱠᱩᱥᱤᱭᱟᱫᱟ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱵᱟᱭ ᱵᱟᱭ, ᱴᱟᱴᱟ, ᱜᱩᱰ ᱱᱟᱭᱤᱴ᱾